ᱠᱩᱲᱤ ᱵᱚᱨᱡᱟᱛᱨᱤ ᱡᱟᱶᱟᱭ ᱠᱮᱫ ᱥᱮ ᱱᱮᱛᱟᱨ ᱫᱚ ᱵᱟᱠᱚ ᱢᱮᱱ ᱠᱟᱜ ᱧᱤᱫᱟᱹ ᱢᱮᱞᱟᱭ ᱯᱮ᱾ ᱟᱵᱚ ᱥᱟᱱᱛᱟᱲ ᱥᱚᱢᱟᱡᱽ ᱨᱮᱦᱚᱸ ᱩᱱᱟᱹᱜ ᱵᱚᱱ ᱠᱚᱢᱡᱳᱨ ᱪᱟᱵᱟᱣ ᱠᱟᱱᱟ᱾ ᱟᱵᱚ ᱠᱩᱨᱩᱢᱩᱴᱩᱭᱟ ᱡᱮ ᱟᱵᱚ ᱛᱮᱵᱚᱱ ᱵᱟᱧᱪᱟᱣᱟ, ᱟᱵᱚᱣᱟᱜ ᱥᱚᱢᱟᱡᱽ ᱵᱚᱱ ᱵᱟᱧᱪᱟᱣᱟ᱾ ᱵᱟᱝ ᱫᱚ ᱤᱥᱟᱹᱭ ᱠᱟᱱ, ᱵᱟᱝ ᱫᱚᱢ ᱵᱤᱫᱤᱱ ᱠᱟᱱ, ᱵᱟᱝ ᱫᱚᱢ ᱢᱩᱰᱢᱟᱞᱟ ᱠᱟᱱ, ᱵᱟᱝ ᱫᱚᱢ ᱦᱟᱹᱨᱭᱟᱹᱲ ᱡᱷᱟᱹᱱᱰᱤ ᱠᱟᱱ, ᱱᱚᱣᱟ ᱫᱚ ᱫᱷᱚᱨᱚᱢ ᱥᱮ ᱠᱳᱭ ᱢᱚᱛᱞᱚᱵ ᱵᱟᱭ ᱫᱚᱦᱚᱭᱮᱫᱟ᱾ ᱟᱢ ᱫᱚᱢ ᱟᱹᱫᱤᱵᱟᱹᱥᱤ ᱵᱚᱭᱦᱟ ᱠᱟᱱᱟ, ᱛᱚ ᱟᱹᱫᱤᱵᱟᱹᱥᱤ ᱵᱚᱭᱦᱟ ᱠᱟᱱ ᱠᱷᱟᱡ ᱫᱚ ᱢᱤᱫᱴᱮᱡ ᱥᱩᱛᱟᱹᱨ ᱵᱚᱱ ᱜᱟᱛᱷᱟᱣᱟ ᱟᱨ ᱟᱵᱚᱣᱟᱜ ᱥᱚᱢᱟᱡᱽ ᱵᱚᱱ ᱵᱟᱧᱪᱟᱣᱟ᱾ ᱛᱮᱦᱮᱧ ᱯᱮ ᱧᱮᱞ ᱞᱮᱠᱷᱟᱡ ᱜᱚᱫᱨᱟᱥᱚᱞ ᱵᱤᱥᱱᱩᱯᱩᱨ ᱯᱟᱠᱩᱲᱤᱭᱟ ᱨᱮ 16 ᱵᱤᱜᱷᱟᱹ ᱡᱟᱭᱜᱟ ᱠᱷᱟᱫᱟᱱ ᱞᱤᱡ ᱞᱟᱹᱜᱤᱫ ᱡᱚᱵᱚᱨᱫᱚᱥᱛᱤ ᱠᱚ ᱜᱚᱴᱟ ᱞᱮᱫᱟ, ᱚᱸᱰᱮ ᱞᱮ ᱠᱮᱱᱥᱮᱞ ᱦᱚᱴᱚ ᱠᱟᱫᱟ᱾ ᱛᱟᱞᱤᱰᱤ ᱨᱮ, ᱢᱟᱴᱳ ᱯᱨᱚᱠᱷᱚᱸᱰ ᱨᱮ᱾ ᱟᱫᱚ ᱚᱱᱟ ᱤᱭᱟᱹᱛᱮ ᱟᱞᱮ ᱱᱤᱭᱟᱹ ᱞᱮ ᱢᱮᱱᱟ, ᱛᱤᱱᱟᱹᱜ ᱟᱹᱫᱤᱵᱟᱹᱥᱤ ᱵᱚᱭᱦᱟ ᱢᱮᱱᱟᱜ ᱵᱚᱱᱟ, ᱫᱮᱵᱚᱱ ᱜᱚᱲᱚ ᱜᱚᱯᱚᱲᱚᱜᱼᱟ, ᱟᱨ ᱵᱟᱠᱷᱟᱡ ᱛᱮᱦᱮᱧ ᱵᱟᱵᱚᱱ ᱡᱩᱢᱤᱫ ᱞᱮᱱᱠᱷᱟᱡ ᱟᱵᱚᱣᱟᱜ ᱥᱟᱱᱛᱟᱲ ᱥᱚᱢᱟᱡᱽ ᱫᱚ ᱰᱩᱵᱟᱹᱣ ᱪᱟᱵᱟᱜ ᱛᱟᱵᱚᱱᱟ᱾ ᱚᱱᱟ ᱤᱭᱟᱹᱛᱮ ᱮᱵᱷᱮᱱ ᱟᱠᱷᱲᱟ ᱡᱟᱜᱚᱨ ᱵᱟᱹᱭᱥᱤᱭᱟᱜ ᱢᱮᱱ ᱡᱚᱝ ᱠᱟᱱᱟ, ᱦᱤᱡᱩᱜ ᱠᱟᱱ ᱥᱚᱱᱤᱪᱟᱨ ᱦᱤᱞᱳᱜ ᱫᱚ ᱴᱟᱢᱟᱠ ᱟᱱᱛᱮ ᱥᱟᱨᱡᱚᱢ ᱰᱟᱹᱨᱣᱟᱹ ᱥᱟᱵ ᱠᱟᱛᱮ ᱱᱚᱣᱟ ᱦᱟᱹᱴᱤᱭᱟᱹ ᱨᱮ ᱨᱮᱞᱤ ᱮ ᱜᱚᱴᱟᱣ ᱠᱟᱫᱟ, ᱰᱟᱹᱨᱣᱟᱹ ᱮ ᱜᱚᱴᱟᱣ ᱠᱟᱫᱟ᱾ ᱟᱫᱚ ᱚᱱᱟ ᱤᱭᱟᱹᱛᱮ ᱟᱞᱮ ᱞᱮ ᱢᱮᱱᱟ ᱡᱮ ᱜᱚᱲᱚ ᱟᱞᱮ ᱯᱮ᱾ ᱠᱟᱱᱟ ᱡᱮ ᱮᱵᱷᱮᱱ ᱟᱠᱷᱲᱟ ᱡᱟᱜᱚᱨ ᱵᱟᱹᱭᱥᱤ ᱛᱮᱦᱮᱧ ᱟᱯᱮᱭᱟᱜ ᱨᱚᱛᱚᱱᱯᱩᱨ ᱨᱮ ᱦᱮᱡ ᱟᱠᱟᱱᱟ᱾ ᱟᱫᱚ ᱥᱚᱱᱤᱪᱟᱨ ᱦᱤᱞᱳᱜ ᱞᱮ ᱜᱚᱴᱟ ᱱᱮᱰᱟᱣ ᱠᱟᱫᱟ, ᱟᱯᱮ ᱥᱟᱱᱟᱢ ᱞᱮ ᱱᱮᱣᱛᱟ ᱯᱮᱭᱟ ᱡᱮ ᱥᱚᱱᱤᱪᱟᱨ ᱦᱤᱞᱳᱜ ᱫᱚ ᱮᱵᱷᱮᱱ ᱟᱠᱷᱲᱟ ᱡᱟᱜᱚᱨ ᱵᱟᱹᱭᱥᱤ ᱨᱮᱱᱟᱜ ᱰᱟᱹᱨᱣᱟᱹ ᱛᱟᱦᱮᱱᱟ᱾ ᱱᱚᱜᱼᱚ ᱱᱚᱝᱠᱟ ᱡᱟᱭᱜᱟ ᱡᱚᱢᱤ ᱟᱵᱚᱣᱟᱜ ᱛᱟᱦᱮᱱ ᱠᱷᱟᱱ, ᱱᱚᱜᱼᱚ ᱱᱚᱝᱠᱟ ᱟᱵᱚ ᱡᱷᱤᱸᱜᱟᱹ, ᱢᱟᱞᱦᱟᱱ, ᱠᱩᱸᱫᱽᱨᱤ ᱠᱚᱵᱚᱱ ᱪᱟᱥᱟ, ᱟᱫᱚ ᱟᱵᱚᱣᱟᱜ ᱡᱟᱭᱜᱟ ᱡᱚᱢᱤ ᱡᱚᱵ ᱵᱟᱝ ᱛᱟᱦᱮᱱᱟ, ᱛᱚ ᱱᱤᱭᱟᱹ ᱠᱚ ᱚᱠᱟ ᱨᱮᱵᱚᱱ ᱪᱟᱥᱟ? ᱚᱱᱟᱛᱮ ᱟᱵᱚᱣᱟᱜ ᱚᱛ ᱦᱟᱥᱟ ᱡᱟᱭᱜᱟ ᱡᱚᱢᱤ ᱫᱟᱭᱟ ᱠᱟᱛᱮ ᱵᱚᱱ ᱵᱟᱧᱪᱟᱣᱟ᱾ ᱟᱨᱠᱤ ᱱᱤᱭᱟᱹ ᱠᱚᱫᱚ ᱦᱚᱲᱟᱜ ᱫᱚᱠᱟᱱ ᱠᱟᱱᱟ᱾ ᱟᱫᱚ ᱚᱱᱟᱛᱮ ᱟᱹᱫᱤᱵᱟᱹᱥᱤ ᱵᱚᱭᱦᱟ ᱛᱤᱱᱟᱹᱜ ᱢᱮᱱᱟᱜ ᱵᱚᱱᱟ, ᱡᱮᱵᱚᱱ ᱜᱚᱲᱚᱜᱼᱟ ᱟᱨ ᱜᱚᱲᱚᱜ ᱛᱟᱵᱚᱱ ᱯᱮ᱾ ᱛᱮᱦᱮᱧ ᱡᱩᱫᱤ ᱵᱟᱵᱚᱱ ᱜᱚᱲᱚ ᱞᱮᱱᱠᱷᱟᱱ ᱟᱵᱚᱣᱟᱜ ᱥᱟᱱᱛᱟᱲ ᱥᱚᱢᱟᱡᱽ ᱫᱚ ᱵᱚᱭᱦᱟ ᱪᱷᱤᱛᱤ ᱵᱤᱛᱤ ᱪᱟᱵᱟ ᱟᱠᱟᱱ ᱛᱟᱵᱚᱱᱟ᱾ ᱱᱤᱭᱟᱹ ᱱᱟᱠᱷᱟ ᱦᱚᱸᱵᱚᱱ ᱧᱮᱞ ᱫᱟᱲᱮᱭᱟᱠᱚᱣᱟ, ᱩᱱᱠᱩ ᱦᱚᱸ ᱮᱠᱮᱱ ᱦᱚᱲᱟᱜ ᱫᱚᱠᱟᱱ ᱠᱟᱱ ᱜᱮᱭᱟ᱾ ᱱᱚᱜᱼᱚᱭ ᱱᱤᱭᱟᱹ ᱤᱭᱟᱹᱛᱮ᱾ ᱮᱵᱷᱮᱱ ᱟᱠᱷᱲᱟ ᱡᱟᱜᱚᱨ ᱵᱟᱹᱭᱥᱤ ᱯᱟᱥᱮᱡ ᱢᱳᱵᱟᱭᱤᱞ ᱠᱚᱨᱮ ᱯᱮ ᱧᱮᱞ ᱵᱟᱲᱟ ᱟᱠᱟᱫ ᱜᱮᱭᱟ᱾ ᱟᱫᱚ ᱮᱵᱷᱮᱱ ᱟᱠᱷᱲᱟ ᱡᱟᱜᱚᱨ ᱵᱟᱹᱭᱥᱤ ᱫᱚ ᱜᱚᱜᱚ ᱯᱟᱹᱦᱤᱞ ᱫᱚ ᱱᱟᱦᱟᱜ ᱯᱮ ᱦᱩᱫᱟᱹ ᱜᱮ ᱜᱟᱞᱢᱟᱨᱟᱣ ᱠᱟᱱ ᱛᱟᱵᱚᱱᱟ, ᱴᱷᱤᱠ ᱜᱮᱭᱟ? ᱯᱟᱹᱦᱤᱞᱟᱜ ᱦᱩᱫᱟᱹ ᱫᱚ ᱠᱟᱱ ᱛᱟᱦᱮᱸ ᱱᱩᱠᱩ ᱵᱚᱭᱦᱟ ᱧᱮᱞ ᱠᱚᱯᱮ, ᱦᱚᱲ ᱠᱚᱲᱟ ᱫᱚ ᱵᱟᱠᱚ ᱩᱭᱩᱝ ᱫᱟ, ᱮᱠᱮᱱ ᱱᱩᱠᱩ ᱫᱚ ᱠᱚ ᱛᱤᱸᱜᱩ ᱟᱠᱟᱱ ᱮᱠᱮᱱ ᱦᱚᱲ ᱡᱟᱹᱛ ᱤᱭᱟᱹ ᱜᱮ᱾ ᱚᱱᱟ ᱠᱟᱛᱷᱟ ᱠᱚ ᱵᱟᱰᱟᱭ ᱡᱚᱝ ᱠᱟᱱᱟ ᱡᱮ ᱢᱮᱱᱛᱮ ᱪᱮᱫ ᱠᱚ ᱞᱟᱹᱭ ᱟᱠᱚ ᱠᱟᱱᱟ᱾ ᱟᱫᱚ ᱦᱚᱲ ᱠᱚᱲᱟ ᱠᱚ ᱚᱠᱟᱭᱮᱱᱟ ᱟᱵᱚ ᱥᱟᱱᱛᱟᱲ ᱵᱚᱭᱦᱟ? ᱟᱹᱫᱤᱵᱟᱹᱥᱤ ᱥᱚᱢᱟᱡᱽ ᱞᱮᱠᱟᱛᱮ ᱦᱩᱫᱟᱹ ᱵᱟᱵᱚᱱ ᱮᱢᱟ ᱠᱚᱣᱟ, ᱢᱟᱱᱮ ᱡᱟᱹᱛᱤ ᱱᱤᱣᱟᱥ ᱠᱚ ᱵᱟᱵᱚᱱ ᱵᱮᱱᱟᱣ ᱛᱟᱠᱚᱣᱟ᱾ ᱛᱮᱦᱮᱧ ᱡᱩᱫᱤ ᱩᱱᱤ ᱠᱩᱲᱤ ᱜᱤᱫᱽᱨᱟᱹ ᱡᱟᱹᱛᱤ ᱱᱤᱣᱟᱥ ᱵᱮᱱᱟᱣ ᱠᱟᱱ ᱛᱟᱭ ᱠᱷᱟᱱ, ᱢᱩᱠᱷᱤᱭᱟᱹ ᱨᱮ, ᱥᱚᱢᱤᱛᱤ ᱨᱮ, ᱣᱟᱨᱰ ᱨᱮ, ᱵᱤᱫᱷᱟᱭᱚᱠ ᱞᱟᱹᱲᱦᱟᱹᱭ ᱠᱟᱱᱟ, ᱩᱱᱠᱩ ᱠᱚ ᱡᱤᱛᱟᱹᱣ ᱠᱟᱱᱟ᱾ ᱟᱵᱚᱣᱟᱜ ᱚᱠᱟ ᱦᱚᱠ ᱟᱨ ᱚᱫᱷᱤᱠᱟᱨ ᱠᱟᱱ ᱛᱟᱵᱚᱱᱟ, ᱚᱱᱟ ᱠᱚ ᱨᱮᱡ ᱪᱟᱵᱟᱭᱮᱫ ᱵᱚᱱᱟ᱾ ᱟᱫᱚ ᱪᱮᱫ ᱩᱱᱠᱩ ᱵᱚᱱ ᱵᱮᱱᱟᱣ ᱠᱚᱣᱟ ᱚᱱᱠᱟ ᱥᱮ ᱵᱟᱵᱚᱱ ᱵᱮᱱᱟᱣ ᱠᱚᱣᱟ? ᱦᱮᱸ ᱥᱮ ᱵᱟᱝ? ᱟᱨ ᱛᱮᱥᱟᱨᱟᱜ ᱫᱚ ᱠᱟᱱ ᱛᱟᱭᱟ ᱜᱚᱜᱚ, ᱧᱤᱫᱟᱹ ᱢᱮᱞᱟ ᱪᱤᱠᱟ ᱛᱮᱵᱚᱱ ᱵᱚᱱᱫᱟ? ᱧᱤᱫᱟᱹ ᱢᱮᱞᱟ ᱛᱤᱦᱤᱧ ᱡᱩᱫᱤ ᱧᱤᱫᱟᱹ ᱢᱮᱞᱟ ᱵᱟᱵᱚᱱ ᱵᱚᱱᱫᱮᱫ ᱠᱟᱱ ᱠᱷᱟᱡ, ᱟᱵᱚ ᱥᱟᱱᱛᱟᱲ ᱥᱚᱢᱟᱡᱽ ᱨᱮ ᱦᱟᱨᱟ ᱵᱩᱨᱩ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱚᱸᱰᱮ ᱨᱮᱯ ᱦᱩᱭᱩᱜ ᱠᱟᱱᱟ, ᱢᱟᱨᱰᱟᱨ ᱦᱩᱭᱩᱜ ᱠᱟᱱᱟ, ᱮᱠᱮᱱ ᱟᱹᱫᱤᱵᱟᱹᱥᱤ ᱵᱚᱭᱦᱟ ᱵᱚᱱ ᱜᱚᱡᱚᱜ ᱠᱟᱱᱟ, ᱯᱚᱨᱡᱚᱱᱛᱚ ᱵᱚᱱ ᱜᱚᱡᱚᱜ ᱠᱟᱱᱟ᱾ ᱵᱟᱝ ᱵᱚᱞᱮ ᱧᱤᱫᱟᱹ ᱢᱮᱞᱟ ᱵᱚᱞᱮ ᱵᱟᱝ ᱦᱩᱭᱩᱜ ᱠᱟᱱᱟ ᱪᱮ? ᱜᱟᱞᱢᱟᱨᱟᱣ ᱫᱚ ᱦᱟᱸᱜ ᱠᱩᱠᱢᱩ᱾ ᱪᱟᱴᱠᱟ᱾ ᱦᱮᱸ, ᱵᱟᱝ᱾ ᱟᱨ ᱵᱟᱠᱚ ᱢᱮᱱᱟ, ᱟᱵᱚᱨᱮᱱ ᱱᱮᱛᱟ ᱫᱚ ᱵᱟᱠᱚ ᱢᱮᱱ ᱠᱟᱜ ᱵᱚᱱᱟ ᱡᱟᱭᱜᱟ ᱟᱹᱠᱷᱨᱤᱧ ᱯᱮ᱾ ᱟᱵᱚᱨᱮᱱ ᱱᱮᱛᱟ ᱫᱚ ᱵᱟᱠᱚ ᱢᱮᱱ ᱠᱟᱜ ᱯᱮ ᱟᱯᱮ ᱠᱩᱲᱤ ᱜᱤᱫᱽᱨᱟᱹ ᱯᱚᱨᱮ ᱫᱚ ᱡᱟᱶᱟᱭᱮᱢ, ᱥᱮ ᱵᱟᱠᱚ ᱢᱮᱱ ᱠᱟᱜ ᱧᱤᱫᱟᱹ ᱢᱮᱞᱟᱭ ᱯᱮ᱾ ᱟᱵᱚ ᱛᱮᱵᱚᱱ ᱢᱮᱞᱟᱭᱮᱫᱟ, ᱟᱵᱚ ᱛᱮᱵᱚᱱ ᱵᱟᱹᱲᱤᱡ ᱠᱟᱱᱟ, ᱟᱵᱚ ᱛᱮᱵᱚᱱ ᱥᱩᱫᱷᱟᱹᱨᱚᱜᱼᱟ᱾ ᱛᱮᱦᱮᱧ ᱡᱩᱫᱤ ᱵᱟᱵᱚᱱ ᱢᱤᱢᱚᱛᱚᱜᱼᱟ, ᱦᱤᱡᱩᱜ ᱠᱟᱱ ᱯᱤᱲᱦᱤ ᱫᱚ ᱵᱟᱠᱚ ᱵᱟᱧᱪᱟᱣ ᱫᱟᱲᱮᱭᱟᱜᱼᱟ, ᱦᱮᱸ ᱥᱮ ᱵᱟᱝ? ᱟᱫᱚ ᱱᱚᱣᱟ ᱠᱚ ᱞᱟᱹᱜᱤᱫ ᱞᱮ ᱰᱷᱟᱹᱨᱣᱟᱹᱜᱟ, ᱥᱟᱱᱤᱪᱟᱨ ᱞᱮ ᱦᱤᱡᱩᱜᱼᱟ, ᱥᱟᱱᱤᱪᱟᱨ ᱞᱮ ᱦᱤᱡᱩᱜᱼᱟ, ᱟᱞᱮ ᱰᱷᱟᱹᱨᱣᱟᱹᱜᱟ ᱟᱨ ᱞᱮ ᱞᱟᱹᱭ ᱦᱚᱴᱚ ᱟᱯᱮᱭᱟ᱾ ᱛᱮᱦᱮᱧ ᱟᱯᱮ ᱞᱮ ᱜᱚᱲᱚ ᱟᱯᱮᱭᱟ, ᱜᱟᱯᱟ ᱞᱮ ᱜᱚᱲᱚ ᱞᱮᱯᱮ, ᱟᱯᱮ ᱞᱮ ᱜᱚᱲᱚ, ᱵᱟᱵᱚᱱ ᱜᱚᱲᱚ ᱜᱚᱯᱚᱲᱚᱜᱼᱟ, ᱟᱨ ᱦᱤᱡᱩᱜ ᱠᱟᱱ ᱯᱤᱲᱦᱤ ᱫᱚ ᱵᱟᱠᱚ ᱵᱟᱧᱪᱟᱣᱟ, ᱚᱠᱚᱭ ᱜᱚᱲᱚ ᱟᱢᱟ? ᱱᱮᱛᱟᱨ ᱢᱟ ᱵᱟᱠᱚ ᱜᱚᱲᱚ ᱟᱵᱚᱱ ᱠᱟᱱᱟ, ᱦᱮᱸ ᱥᱮ ᱵᱟᱝ? ᱟᱫᱚ ᱚᱱᱟᱛᱮ ᱮᱵᱷᱮᱱ ᱟᱠᱷᱲᱟ ᱡᱟᱜᱚᱨ ᱵᱟᱹᱭᱥᱤ ᱫᱚ ᱵᱟᱝ ᱫᱚ ᱨᱟᱡᱽᱱᱤᱛᱤᱠ ᱯᱟᱨᱴᱤ ᱠᱟᱱᱟ, ᱵᱟᱝ ᱫᱚ ᱫᱷᱟᱨᱢᱤᱠ ᱯᱟᱨᱴᱤ, ᱪᱤᱞᱤ ᱯᱟᱨᱴᱤ ᱦᱚᱸ ᱵᱟᱝ ᱠᱟᱱᱟ, ᱵᱟᱝ ᱫᱚᱢ ᱤᱥᱟᱹᱭ ᱠᱟᱱ, ᱵᱟᱝ ᱫᱚᱢ ᱵᱤᱫᱤᱱ ᱠᱟᱱ, ᱵᱟᱝ ᱫᱚᱢ ᱢᱩᱰᱢᱟᱞᱟ ᱠᱟᱱ, ᱵᱟᱝ ᱫᱚᱢ ᱦᱟᱹᱨᱭᱟᱹᱲ ᱡᱷᱟᱹᱱᱰᱤ ᱠᱟᱱ, ᱫᱷᱚᱨᱚᱢ ᱥᱮ ᱠᱳᱭ ᱢᱚᱛᱞᱚᱵ ᱵᱟᱭ ᱫᱚᱦᱚᱭᱮᱫᱟ᱾ ᱟᱢᱟᱜ ᱫᱷᱚᱨᱚᱢ ᱟᱢᱟᱜ ᱡᱟᱭᱜᱟ ᱫᱚᱦᱚ ᱦᱚᱴᱚ ᱠᱟᱢ, ᱟᱨ ᱟᱹᱫᱤᱵᱟᱹᱥᱤ ᱵᱚᱭᱦᱟ ᱠᱟᱱᱟᱢ, ᱢᱤᱫᱴᱮᱱ ᱥᱩᱛᱟᱹᱨ ᱵᱚᱱ ᱠᱟᱛᱷᱟᱣᱟ, ᱛᱚᱵᱮ ᱜᱮ ᱟᱵᱚᱣᱟᱜ ᱥᱟᱱᱛᱟᱲ ᱥᱚᱢᱟᱡᱽ ᱵᱟᱧᱪᱟᱣ ᱠᱷᱟᱱ ᱵᱟᱵᱚᱱ ᱵᱟᱧᱪᱟᱣ ᱫᱟᱲᱮᱭᱟᱜᱼᱟ᱾